ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱱᱟᱦᱟᱜ ᱱᱚᱜᱼᱚᱭ ᱟᱨ ᱢᱤᱫᱴᱤᱡ ᱡᱟᱭᱜᱟ ᱦᱮᱡ ᱦᱩᱭ ᱟᱠᱟᱱᱟ, ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱵᱷᱤᱰᱤᱭᱳ ᱛᱟᱵᱚᱱ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞᱟᱵᱚᱱ, ᱵᱟᱲᱟᱭ ᱫᱟᱲᱮᱭᱟᱜᱼᱟ ᱵᱚᱱ ᱚᱠᱟ ᱡᱟᱭᱜᱟ ᱠᱟᱱᱟ, ᱵᱟᱲᱟᱭ ᱦᱚᱪᱚ ᱵᱚᱱᱟᱹᱧ᱾ ᱟᱨ ᱱᱚᱣᱟ ᱫᱚᱵᱚᱱ ᱧᱮᱞ ᱟᱠᱟᱫ ᱜᱮᱭᱟ ᱡᱚᱛᱚ ᱦᱚᱲ ᱜᱮ, ᱵᱷᱩᱵᱽᱱᱮᱥᱚᱨ ᱨᱮ ᱡᱟᱦᱟᱸ ᱢᱮᱱᱟᱜᱼᱟ ᱩᱫᱚᱭᱜᱤᱨᱤ ᱠᱷᱚᱱᱰᱚᱜᱤᱨᱤ, ᱟᱨ ᱱᱚᱣᱟ ᱫᱚ ᱱᱟᱦᱟᱜ ᱚᱱᱟ ᱡᱟᱭᱜᱟ ᱠᱟᱱᱟ, ᱚᱱᱟ ᱡᱟᱭᱜᱟ ᱜᱮ ᱱᱟᱦᱟᱜ ᱵᱚᱱ ᱥᱮᱴᱮᱨ ᱟᱠᱟᱱᱟ ᱱᱤᱛᱚᱝ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱩᱫᱚᱭᱜᱤᱨᱤ ᱠᱟᱱᱟ᱾ ᱴᱷᱤᱠ ᱜᱮᱭᱟ, ᱛᱚᱵᱮ ᱢᱟᱲᱟᱝ ᱥᱮᱫ ᱵᱚᱱ ᱧᱮᱞᱟ ᱪᱮᱫ ᱞᱮᱠᱟ ᱢᱮᱱᱟᱜᱼᱟ᱾ ᱧᱮᱞ ᱟᱠᱟᱫ ᱨᱮᱦᱚᱸ ᱵᱚᱱ, ᱢᱟᱱᱮ ᱢᱤᱫ ᱫᱷᱟᱣ ᱛᱮᱵᱚᱱ ᱧᱮᱞ ᱠᱷᱟᱱ ᱵᱮᱥ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱟᱹᱰᱤ ᱪᱮᱛᱟᱱ ᱜᱮᱛᱚ, ᱚᱱᱟ ᱨᱟᱠᱟᱵ ᱦᱚᱸᱢ ᱞᱟᱸᱜᱟᱜᱼᱟ᱾ ᱟᱨ ᱱᱚᱰᱮ ᱢᱟᱵᱚᱱ ᱧᱮᱞ ᱟᱠᱟᱫ ᱜᱮᱭᱟ, ᱡᱚᱛᱚ ᱜᱮ ᱫᱷᱤᱨᱤ ᱛᱮ ᱵᱮᱱᱟᱣ ᱟᱠᱟᱱᱟ, ᱪᱮᱫ ᱜᱩᱢᱯᱷᱟ ᱠᱚ᱾ ᱧᱮᱞ ᱫᱟᱲᱮᱭᱟᱜ ᱠᱟᱱ ᱜᱮᱭᱟ ᱵᱚᱱ ᱪᱮᱫ ᱞᱮᱠᱟ ᱯᱩᱨᱟᱹ ᱚᱲᱟᱜ ᱞᱮᱠᱟ ᱵᱮᱱᱟᱣ ᱴᱷᱤᱠ ᱟᱠᱟᱱᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱡᱮ ᱨᱟᱡᱟ ᱜᱷᱚᱨᱚ ᱜᱩᱢᱯᱷᱟ᱾ ᱪᱮᱫ ᱞᱮᱠᱟ ᱛᱤᱱᱟᱹᱜ ᱪᱮᱦᱨᱟ ᱠᱚ ᱵᱮᱱᱟᱣ ᱟᱠᱟᱫ ᱚᱲᱟᱜ ᱞᱮᱠᱟ ᱫᱩᱣᱟᱹᱨ᱾ ᱟᱹᱰᱤ ᱵᱮᱥ ᱧᱮᱞᱚᱜ ᱠᱟᱱᱟ᱾ ᱵᱟᱨ ᱦᱚᱲ ᱜᱟᱱ ᱫᱚ ᱟᱹᱰᱤ ᱪᱮᱦᱨᱟᱢ ᱛᱟᱦᱮᱱᱟ᱾ ᱟᱨ ᱱᱚᱰᱮ ᱱᱚᱜᱼᱚᱭ ᱛᱤᱱᱟᱹᱜ ᱪᱮᱛᱟᱱ, ᱟᱹᱰᱤ ᱪᱮᱛᱟᱱ᱾ ᱨᱟᱠᱟᱵ ᱨᱟᱠᱟᱵ ᱛᱮᱢ ᱞᱟᱸᱜᱟᱜᱼᱟ᱾ ᱴᱷᱤᱠ ᱜᱮᱭᱟ, ᱛᱚᱵᱮ ᱨᱟᱠᱟᱵ ᱞᱮᱱ ᱜᱮᱵᱚᱱ᱾ ᱟᱹᱰᱤ ᱪᱮᱛᱟᱱ ᱫᱚ ᱞᱟᱸᱜᱟ᱾ ᱟᱫᱚ ᱥᱟᱸᱜᱮ ᱜᱮᱵᱚᱱ ᱦᱮᱡ ᱟᱠᱟᱱ ᱫᱚ ᱵᱟᱵᱚᱱ ᱞᱟᱸᱜᱟᱜᱼᱟ᱾ ᱡᱟᱦᱟᱱᱟᱜ ᱜᱮ ᱥᱟᱸᱜᱮᱢ ᱛᱟᱦᱮᱸ ᱠᱚᱜ ᱠᱷᱟᱱ ᱠᱟᱹᱴᱤᱡ ᱜᱚᱢᱦᱮᱲ ᱫᱷᱟᱨᱟ ᱜᱮ ᱵᱩᱡᱷᱟᱹᱜᱼᱟ᱾ ᱟᱨ ᱱᱚᱰᱮ ᱢᱟ ᱜᱟᱹᱲᱤ ᱠᱚ ᱦᱚᱲ ᱠᱚ ᱥᱚᱠᱛᱚ ᱜᱮ ᱢᱮᱱᱟᱜ ᱠᱚᱣᱟ, ᱯᱩᱨᱟᱹ ᱠᱚ ᱫᱚᱱ ᱵᱟᱲᱟᱭᱮᱫᱼᱟ ᱠᱚ, ᱫᱟᱹᱲ ᱵᱟᱲᱟᱭᱮᱫᱼᱟ ᱠᱚ᱾ ᱚᱱᱠᱟᱱ ᱫᱷᱟᱨᱟ ᱟᱡᱵᱮᱥᱴᱟᱨ ᱠᱚᱫᱚ ᱠᱚ ᱫᱚᱱ ᱨᱟᱹᱯᱩᱫᱮᱜᱼᱟ ᱠᱚ᱾ ᱱᱚᱰᱮ ᱱᱤ ᱪᱮᱫ ᱞᱮᱠᱟᱭ ᱫᱟᱹᱲ ᱫᱟᱹᱲ ᱪᱟᱞᱟᱜ ᱠᱟᱱᱟᱭ᱾ ᱫᱚ ᱟᱹᱣᱨᱤ ᱠᱚ ᱨᱚᱦᱚᱭᱟ᱾ ᱚᱱᱮ ᱚᱱᱠᱟ ᱢᱮᱱᱟᱜᱼᱟ ᱯᱟᱨᱠ ᱠᱚᱫᱚ, ᱚᱱᱮ ᱚᱱᱟ ᱠᱚᱨᱮ ᱠᱚ ᱫᱩᱲᱩᱵ ᱵᱟᱲᱟ ᱟᱠᱟᱱᱟ ᱠᱚ᱾ ᱡᱚᱛᱚ ᱜᱮ ᱫᱮᱡ ᱫᱮᱡ ᱛᱮᱢ ᱛᱟᱲᱟᱢ ᱛᱟᱲᱟᱢ ᱛᱮᱢ ᱞᱟᱸᱜᱟᱜ ᱫᱚ, ᱢᱤᱫ ᱫᱷᱟᱣ ᱫᱩᱲᱩᱵ ᱡᱤᱨᱟᱹᱣ ᱧᱚᱜ ᱠᱟᱛᱮᱢ ᱛᱟᱨᱯᱚᱨᱮ ᱥᱟᱱᱛᱤ ᱛᱮᱯᱮ ᱧᱮᱞᱟ ᱠᱚ᱾ ᱟᱨ ᱱᱚᱜᱼᱚᱭ ᱱᱚᱣᱟ ᱡᱟᱦᱟᱸ ᱧᱮᱞᱚᱜ ᱠᱟᱱᱟ, ᱱᱚᱣᱟ ᱫᱚ ᱱᱟᱦᱟᱜ ᱛᱟᱵᱚᱱ ᱦᱟᱹᱛᱤ ᱜᱩᱢᱯᱷᱟ ᱠᱟᱱᱟ᱾ ᱱᱚᱜᱼᱚᱭ ᱱᱚᱝᱠᱟ ᱢᱮᱱᱟᱜᱼᱟ ᱱᱚᱣᱟ ᱫᱚ᱾ ᱟᱨ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱠᱩ ᱪᱮᱫ ᱞᱮᱠᱟ ᱠᱚ ᱫᱩᱲᱩᱵ ᱟᱠᱟᱱᱟ ᱠᱚ᱾ फोटो खींचिए, कन्या पे फोटो खींचिए, हनुमान जी के साथ फोटो खींचिए। कुछ नहीं करे, गारंटी। ᱜᱤᱫᱽᱨᱟᱹ ᱠᱚ ᱦᱚᱵᱚᱨ ᱟᱛᱮᱱ ᱠᱚ ᱫᱩᱲᱩᱵ ᱟᱠᱟᱱᱟ ᱜᱤᱫᱽᱨᱟᱹ ᱠᱚ᱾ ᱟᱨ ᱱᱚᱜᱼᱚᱭ ᱱᱚᱣᱟ ᱫᱚ ᱱᱟᱦᱟᱜ ᱛᱟᱵᱚᱱ ᱡᱟᱦᱟᱸ ᱧᱮᱞᱚᱜ ᱠᱟᱱᱟ, ᱱᱚᱣᱟ ᱫᱚ ᱱᱟᱦᱟᱜ ᱨᱟᱱᱤ ᱜᱩᱢᱯᱷᱟ ᱠᱟᱱᱟ᱾ ᱵᱟᱱᱟᱨ ᱪᱮᱛᱟᱱ ᱦᱚᱸ ᱞᱟᱛᱟᱨ ᱦᱚᱸ ᱵᱟᱱᱟᱨ ᱨᱟᱱᱤ ᱜᱩᱢᱯᱷᱟ ᱠᱟᱱᱟ᱾ ᱟᱨ ᱱᱚᱜᱼᱚᱭ ᱱᱚᱝᱠᱟ ᱢᱮᱱᱟᱜᱼᱟ ᱱᱚᱣᱟ ᱫᱚ ᱛᱟᱵᱚᱱ᱾ ᱟᱨ ᱯᱟᱨᱠ ᱱᱚᱜᱼᱚᱭ ᱥᱟᱢᱱᱟ ᱨᱮ ᱱᱚᱜᱼᱚᱭ ᱱᱚᱝᱠᱟ ᱠᱚ ᱵᱮᱱᱟᱣ ᱵᱟᱲᱟ ᱧᱚᱜ ᱠᱟᱜᱼᱟ᱾ ᱥᱮᱱ ᱥᱩᱨ ᱧᱚᱜ ᱠᱟᱛᱮᱱ ᱵᱚᱱ ᱧᱮᱞᱟ ᱪᱮᱫ ᱞᱮᱠᱟ ᱧᱮᱞᱚᱜ ᱠᱟᱱᱟ᱾ ᱟᱨ ᱱᱚᱜᱼᱚᱭ ᱱᱚᱣᱟ ᱫᱚ ᱱᱟᱦᱟᱜ ᱛᱟᱵᱚᱱ ᱨᱟᱱᱤ ᱜᱩᱢᱯᱷᱟ ᱠᱟᱱᱟ, ᱱᱚᱜᱼᱚᱭ ᱵᱟᱱᱟᱨ ᱠᱤᱱ ᱪᱮᱛᱟᱱ ᱞᱟᱛᱟᱨ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱱᱚᱝᱠᱟ ᱢᱮᱱᱟᱜᱼᱟ ᱱᱚᱣᱟ, ᱯᱩᱨᱟᱹ ᱵᱷᱤᱛᱤᱨ ᱢᱟ ᱧᱩᱛ ᱜᱮ ᱧᱮᱞᱚᱜ ᱠᱟᱱ ᱫᱚ᱾ ᱧᱩᱛ ᱮᱱ ᱫᱚ ᱛᱟᱵᱚᱱ ᱢᱟ᱾ ᱱᱚᱜᱼᱚᱭ ᱱᱚᱝᱠᱟ ᱵᱟᱨᱦᱮ ᱛᱮ ᱱᱚᱜᱼᱚᱭ ᱱᱚᱝᱠᱟ ᱢᱮᱱᱟᱜᱼᱟ ᱛᱟᱵᱚᱱ, ᱟᱨ ᱵᱷᱤᱛᱨᱤ ᱥᱮᱱ ᱢᱟ ᱯᱩᱨᱟᱹ ᱧᱩᱛ ᱧᱚᱜ ᱜᱮ ᱫᱚ᱾ ᱱᱚᱛᱮ ᱠᱷᱚᱱᱟᱜ ᱜᱮᱵᱚᱱ ᱧᱮᱞᱟ᱾ ᱤᱬᱤᱡ ᱪᱟᱵᱟ ᱟᱠᱟᱱᱟ ᱱᱚᱣᱟ ᱪᱤᱛᱨᱚ ᱠᱚᱫᱚ ᱛᱟᱵᱚᱱ ᱱᱚᱜᱼᱚ ᱱᱚᱝᱠᱟ᱾ ᱪᱮᱛᱟᱱ ᱥᱮᱱ ᱯᱤᱫᱷᱟᱹᱞ ᱵᱚᱱ ᱧᱮᱞ ᱞᱮᱜᱮ ᱪᱮᱫ ᱞᱮᱠᱟ ᱢᱮᱱᱟᱜᱼᱟ᱾ ᱟᱹᱰᱤ ᱪᱮᱛᱟᱱ ᱫᱮᱡ ᱯᱟᱲᱟᱜ ᱠᱟᱱ ᱫᱚ ᱱᱚᱣᱟ ᱦᱚᱸ᱾ ᱯᱩᱨᱟᱹ ᱫᱷᱤᱨᱤ ᱜᱮ ᱜᱚᱴᱟ ᱯᱮᱨᱮᱡ ᱟᱠᱟᱱᱟ ᱠᱷᱟᱹᱞᱤ᱾ ᱢᱟ, ᱱᱚᱰᱮ ᱫᱚ ᱟᱵᱚᱱ ᱫᱟᱜ ᱡᱚᱨᱚᱜ ᱠᱟᱱᱟ ᱪᱮ ᱥᱮᱛᱮᱧᱚᱜ ᱠᱟᱱᱟ? ᱱᱚᱰᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱫᱟᱜ ᱯᱟᱞᱮᱱ ᱥᱮᱛᱮᱧᱚᱜ ᱠᱟᱱᱟ ᱱᱚᱰᱮ ᱫᱚ᱾ ᱫᱟᱜ ᱥᱮᱛᱮᱧᱚᱜ ᱠᱟᱱᱟ᱾ ᱵᱷᱤᱛᱤᱨ ᱥᱮᱱ ᱢᱟ ᱟᱹᱰᱤ ᱧᱩᱛ ᱜᱮ ᱧᱮᱞᱚᱜ ᱠᱟᱱ ᱛᱟᱵᱚᱱ, ᱧᱮᱞ ᱧᱟᱢᱟ ᱪᱮ ᱵᱟᱝᱟ ᱪᱮᱫ ᱞᱮᱠᱟ᱾ ᱟᱨ ᱱᱚᱜᱼᱚᱭ ᱱᱚᱰᱮ ᱡᱟᱦᱟᱸ ᱧᱮᱞᱚᱜ ᱠᱟᱱᱟ, ᱱᱚᱜᱼᱚᱭ ᱚᱱᱮ ᱛᱟᱨᱟᱝ ᱵᱷᱩᱜᱟᱹᱜ ᱤᱭᱟᱹ ᱞᱮᱠᱟ, ᱦᱳᱭ, ᱚᱱᱮ ᱧᱮᱞ ᱧᱟᱢᱚᱜ ᱠᱟᱱᱟ᱾ ᱚᱸᱰᱮ ᱫᱚ ᱯᱩᱨᱟᱹ ᱪᱮᱛᱟᱱ ᱛᱟᱯᱟᱵ ᱟᱠᱟᱱᱟ, ᱚᱱᱠᱟ ᱪᱮᱛᱟᱱ, ᱦᱳᱭ, ᱨᱟᱠᱟᱵᱼᱟ᱾ ᱟᱨ ᱱᱚᱜᱼᱚᱭ ᱱᱚᱰᱮ ᱱᱚᱜᱼᱚᱭ ᱪᱮᱫ ᱠᱟᱱᱟ? ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱯᱩᱨᱟᱹ ᱰᱷᱚᱰᱟ ᱜᱮᱭᱟ᱾ ᱱᱚᱣᱟ ᱪᱮᱫ ᱠᱟᱱᱟ? ᱱᱚᱜᱼᱚ ᱱᱚᱝᱠᱟ ᱢᱮᱱᱟᱜᱼᱟ ᱛᱟᱵᱚᱱ᱾ ᱟᱨ ᱱᱚᱜᱼᱚᱭ ᱱᱚᱣᱟ ᱫᱚ ᱱᱟᱦᱟᱜ ᱛᱟᱵᱚᱱ, ᱱᱚᱜᱼᱚᱭ ᱱᱚᱣᱟ ᱫᱚ ᱜᱚᱬᱮᱥ ᱜᱩᱢᱯᱷᱟ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱣᱟ ᱫᱚ ᱟᱹᱰᱤ ᱵᱷᱤᱱᱟᱹ ᱥᱮᱫ ᱨᱮᱫᱚ ᱵᱟᱝᱟ, ᱢᱟᱱᱮ ᱵᱷᱮᱜᱟᱨ ᱫᱷᱟᱨᱟ ᱨᱮ ᱢᱮᱱᱟᱜᱼᱟ, ᱱᱚᱛᱮ ᱮᱠᱞᱟ ᱫᱷᱟᱨᱟ ᱨᱮ᱾ ᱱᱚᱜᱼᱚᱭ ᱱᱚᱝᱠᱟ ᱢᱮᱱᱟᱜᱼᱟ᱾ ᱟᱨᱦᱚᱸ ᱱᱚᱛᱮ ᱱᱚᱜᱼᱚᱭ ᱢᱟᱲᱟᱝ ᱥᱮᱫ ᱱᱚᱛᱮ ᱛᱟᱵᱚᱱ ᱟᱨᱦᱚᱸ ᱪᱮᱫ ᱠᱚ ᱢᱮᱱᱟᱜᱼᱟ, ᱧᱮᱞ ᱞᱮᱜᱮ ᱵᱚᱱ, ᱨᱟᱠᱟᱵ ᱞᱮᱱ ᱜᱮᱵᱚᱱ᱾ ᱟᱨᱦᱚᱸ ᱚᱱᱛᱮ ᱟᱹᱰᱤ ᱪᱮᱛᱟᱱ ᱫᱚ᱾ ᱴᱷᱤᱠ ᱜᱮᱭᱟ ᱱᱟᱦᱟᱜ, ᱵᱟᱵᱚᱱ ᱞᱟᱸᱜᱟᱜᱼᱟ ᱱᱟᱦᱟᱜ, ᱤᱱᱟᱹᱜ ᱡᱤᱞᱤᱧ ᱵᱚᱱ ᱨᱟᱠᱟᱵ ᱦᱮᱡ ᱮᱱᱟ᱾ ᱟᱨ ᱱᱤᱛᱚᱝ ᱟᱨ ᱠᱚᱢ ᱫᱷᱟᱨᱟ ᱥᱟᱸᱜᱮ ᱧᱚᱜ ᱜᱮᱭᱟ ᱵᱚᱱ ᱥᱮ, ᱚᱱᱠᱟ ᱞᱟᱸᱜᱟ ᱵᱟᱭ ᱵᱩᱡᱷᱟᱹᱜ ᱠᱟᱱᱟ, ᱵᱮᱥ ᱜᱮ ᱵᱩᱡᱷᱟᱹᱜ ᱠᱟᱱᱟ, ᱟᱹᱰᱤ ᱠᱩᱥᱤ, ᱦᱳᱭ, ᱨᱟᱹᱥᱠᱟᱹ ᱜᱮ᱾ ᱟᱨ ᱱᱤᱛᱚᱜ ᱫᱚ ᱱᱟᱦᱟᱜ ᱛᱟᱵᱚᱱ ᱯᱩᱨᱟᱹ ᱪᱮᱛᱟᱱ ᱩᱛᱟᱹᱨ ᱵᱚᱱ ᱫᱮᱡ ᱟᱠᱟᱱᱟ, ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱫᱚ ᱱᱟᱦᱟᱜ ᱦᱟᱯᱮ ᱵᱚᱛᱚᱨ ᱜᱮ ᱵᱩᱡᱷᱟᱹᱜ ᱠᱟᱱ ᱫᱚ᱾ ᱱᱚᱛᱮ ᱫᱚ ᱚᱱᱮ ᱞᱟᱛᱟᱨ ᱠᱟᱱᱟ ᱱᱟᱦᱟᱜ ᱩᱫᱚᱭᱜᱤᱨᱤ, ᱯᱩᱨᱟᱹ ᱪᱮᱛᱟᱱ ᱩᱛᱟᱹᱨ ᱵᱚᱱ ᱫᱮᱡ ᱟᱠᱟᱱᱟ᱾ ᱟᱨ ᱱᱚᱣᱟ ᱪᱮᱛᱟᱱ ᱩᱛᱟᱹᱨ ᱨᱮᱱᱟᱜ ᱫᱚ ᱱᱟᱦᱟᱜ ᱦᱩᱭᱩᱜ ᱠᱟᱱᱟ ᱫᱚᱨᱵᱟᱨ ᱪᱟᱹᱴᱟᱹᱱᱤ, ᱚᱱᱟ ᱠᱟᱱᱟ ᱱᱟᱦᱟᱜ᱾ ᱛᱤᱱᱟᱹᱜ ᱤᱭᱟᱹ ᱜᱮ ᱧᱮᱞᱚᱜ ᱠᱟᱱᱟ, ᱵᱚᱨᱚ ᱜᱮ ᱱᱚᱰᱮ ᱠᱷᱚᱱᱟᱜ ᱜᱚᱴᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱚᱱᱟ ᱡᱟᱦᱟᱸ ᱧᱮᱞᱚᱜ ᱠᱟᱱᱟ ᱯᱟᱹᱪᱷᱞᱟᱹ ᱥᱮᱫᱟᱜ ᱚᱱᱟ ᱢᱚᱱᱫᱤᱨ, ᱚᱱᱟ ᱫᱚ ᱱᱟᱦᱟᱜ ᱠᱷᱚᱱᱰᱚᱜᱤᱨᱤ ᱠᱟᱱᱟ᱾ ᱟᱨ ᱚᱸᱰᱮ ᱫᱚ ᱱᱟᱦᱟᱜ ᱵᱟᱵᱚᱱ ᱪᱟᱞᱟᱜᱼᱟ, ᱟᱹᱰᱤ ᱱᱚᱰᱮ ᱜᱮ ᱵᱮᱲᱟ ᱠᱚ ᱛᱟᱵᱚᱱ ᱱᱚᱜᱼᱚᱭ ᱦᱩᱭ ᱫᱚ ᱵᱟᱝ ᱫᱚ, ᱚᱱᱮ ᱱᱚᱰᱮ ᱫᱟᱬᱟ ᱵᱟᱲᱟ ᱛᱮ ᱟᱹᱰᱤ ᱞᱟᱸᱜᱟ ᱵᱩᱡᱷᱟᱹᱣ ᱮᱱᱟ, ᱟᱨᱦᱚᱸ ᱚᱸᱰᱮ ᱪᱟᱞᱟᱣ ᱞᱮᱱᱠᱷᱟᱱ ᱟᱨᱦᱚᱸ ᱛᱩᱦᱩ ᱞᱟᱸᱜᱟ ᱜᱮ ᱵᱩᱡᱷᱟᱹᱜᱼᱟ᱾ ᱟᱫᱚ ᱱᱟᱦᱟᱜ ᱱᱚᱰᱮ ᱠᱷᱚᱱᱟᱜ ᱜᱮ ᱧᱮᱞᱚᱜ ᱠᱟᱱᱟ, ᱱᱚᱰᱮ ᱠᱷᱚᱱᱟᱜ ᱜᱮᱵᱚᱱ ᱧᱮᱞᱟ᱾ ᱚᱱᱮ ᱚᱱᱠᱟ ᱢᱮᱱᱟᱜᱼᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚᱭ ᱯᱩᱨᱟᱹ ᱪᱮᱛᱟᱱ ᱩᱛᱟᱹᱨ ᱱᱟᱦᱟᱜ ᱱᱚᱰᱮ ᱡᱟᱦᱟᱸ ᱡᱮ ᱫᱚᱨᱵᱟᱨ ᱪᱟᱹᱴᱟᱹᱱᱤ, ᱚᱸᱰᱮ ᱱᱟᱦᱟᱜ ᱱᱤᱛᱚᱝ ᱫᱚᱵᱚᱱ ᱨᱟᱠᱟᱵ ᱟᱠᱟᱱᱟ᱾ ᱟᱨ ᱱᱚᱰᱮ ᱠᱷᱚᱱᱟᱜ ᱫᱚ ᱟᱹᱰᱤ ᱧᱟᱞᱟᱜ ᱜᱮ ᱧᱮᱞᱚᱜ ᱠᱟᱱᱟ, ᱞᱟᱛᱟᱨ ᱥᱮᱱ ᱯᱮ ᱧᱮᱞ ᱟᱠᱟᱫ ᱠᱷᱟᱱ ᱵᱚᱨᱚ ᱜᱮ ᱵᱩᱡᱷᱟᱹᱜ ᱠᱟᱱᱟ᱾ ᱟᱨ ᱱᱚᱰᱮ ᱡᱟᱦᱟᱸ ᱨᱮ ᱱᱟᱦᱟᱜ ᱵᱚᱱ ᱛᱤᱸᱜᱩ ᱟᱠᱟᱱᱟ, ᱱᱚᱰᱮ ᱠᱷᱚᱱᱟᱜ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱦᱚᱲ ᱠᱚ ᱧᱮᱞᱛᱮ᱾ ᱪᱮᱛᱟᱱ ᱠᱷᱚᱱᱟᱜ ᱫᱚ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ ᱱᱟᱛᱮ ᱵᱟᱡᱟᱨ ᱠᱚ᱾ ᱟᱨ ᱦᱟᱸᱰᱮ ᱫᱚ ᱱᱟᱦᱟᱜ ᱵᱟᱵᱚᱱ ᱪᱟᱞᱟᱜ ᱠᱟᱱᱟ, ᱱᱚᱰᱮ ᱠᱷᱚᱱᱟᱜ ᱜᱮᱵᱚᱱ ᱧᱮᱞᱮᱫᱼᱟ ᱱᱟᱦᱟᱜ᱾ ᱚᱱᱮ ᱚᱱᱠᱟ ᱢᱮᱱᱟᱜᱼᱟ᱾ ᱚᱸᱰᱮ ᱦᱚᱸ ᱟᱹᱰᱤ ᱪᱮᱛᱟᱱ ᱫᱚ, ᱱᱚᱰᱮ ᱠᱷᱚᱱᱟᱜ ᱜᱮᱵᱚᱱ ᱧᱮᱞᱟ᱾ ᱟᱨ ᱱᱚᱜᱼᱚᱭ ᱱᱚᱣᱟ ᱱᱟᱦᱟᱜ ᱛᱟᱵᱚᱱ ᱧᱮᱞᱚᱜ ᱠᱟᱱᱟ, ᱱᱚᱜᱼᱚᱭ ᱧᱮᱞ ᱧᱟᱢ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱦᱩᱭᱩᱜ ᱠᱟᱱᱟ ᱵᱟᱜᱚ ᱜᱩᱢᱯᱷᱟ᱾ ᱪᱮᱫ ᱞᱮᱠᱟᱭ ᱪᱟᱦᱟᱵ ᱴᱷᱤᱠ ᱟᱠᱟᱫᱼᱟᱭ᱾ ᱚᱱᱟ ᱵᱷᱤᱛᱤᱨ ᱨᱮ ᱯᱷᱳᱴᱳ ᱠᱚ ᱨᱟᱠᱟᱵ ᱠᱟᱱᱟ ᱥᱮ, ᱩᱱᱟᱹᱜ ᱵᱮᱥ ᱵᱟᱭ ᱧᱮᱞᱚᱜ ᱠᱟᱱᱟ ᱯᱟᱞᱮᱱ ᱪᱟᱦᱟᱵ ᱦᱟᱸᱜ᱾ ᱚᱱᱮ ᱚᱱᱠᱟ ᱢᱮᱱᱟᱜᱼᱟ᱾ ᱟᱨ ᱡᱚᱛᱚ ᱜᱩᱢᱯᱷᱟ ᱜᱮ ᱧᱮᱞ ᱴᱷᱤᱠ ᱞᱮᱠᱷᱟᱱ ᱯᱩᱨᱟᱹ ᱢᱟᱱᱮ ᱴᱷᱤᱠᱟᱹᱜ ᱠᱟᱱ ᱜᱮᱭᱟ ᱚᱠᱟ ᱫᱚ ᱚᱠᱟ ᱜᱩᱢᱯᱷᱟ ᱠᱟᱱᱟ ᱢᱮᱱᱛᱮ᱾ ᱟᱨ ᱵᱷᱤᱰᱤᱭᱳ ᱛᱮᱫᱚ ᱱᱟᱦᱟᱜ ᱛᱟᱵᱚᱱ ᱚᱱᱠᱟ ᱯᱮ ᱴᱷᱤᱠᱟᱹ ᱫᱟᱲᱮᱭᱟᱜᱼᱟ ᱪᱮ ᱵᱟᱝ ᱜᱮ᱾ ᱟᱨ ᱡᱟᱦᱟᱸᱭ ᱠᱚ ᱱᱟᱦᱟᱜ ᱵᱚᱱ ᱧᱮᱞ ᱟᱠᱟᱫᱼᱟ ᱱᱟᱦᱟᱜ, ᱩᱱᱠᱩ ᱢᱟᱵᱚᱱ ᱴᱷᱤᱠᱟᱹ ᱫᱟᱲᱮᱭᱟᱜ ᱠᱟᱱ ᱜᱮᱭᱟ ᱱᱟᱦᱟᱜ ᱚᱠᱟ ᱜᱩᱢᱯᱷᱟ ᱪᱮᱫ ᱞᱮᱠᱟ ᱢᱮᱱᱟᱜᱼᱟ, ᱚᱠᱟ ᱡᱟᱭᱜᱟ ᱨᱮ᱾ ᱱᱚᱜᱼᱚ ᱱᱚᱝᱠᱟ ᱢᱮᱱᱟᱜᱼᱟ ᱛᱟᱵᱚᱱ᱾ ᱵᱟᱜᱷᱚ ᱜᱩᱢᱯᱷᱟ᱾ ᱚᱱᱮ ᱚᱱᱠᱟ ᱧᱮᱞᱚᱜ ᱠᱟᱱᱟ ᱛᱟᱵᱚᱱ ᱡᱟᱦᱟᱸ ᱯᱟᱠᱟ ᱯᱩᱨᱟᱹ᱾ আরে না রে, কি বলবো? ও তো আমাকে বলবে। ᱟᱨ ᱱᱚᱜᱼᱚ ᱱᱚᱰᱮᱱᱟᱜ ᱫᱚ, ᱱᱚᱣᱟ ᱫᱚ ᱱᱟᱦᱟᱜ ᱥᱚᱨᱯᱚ ᱜᱩᱢᱯᱷᱟ ᱠᱟᱱᱟ ᱛᱟᱵᱚᱱ᱾ ᱱᱚᱣᱟ ᱦᱚᱸᱢ ᱧᱮᱞ ᱴᱷᱤᱠᱟᱹ ᱞᱮᱠᱷᱟᱱ ᱯᱩᱨᱟᱹ ᱴᱷᱤᱠᱟᱹᱜ ᱠᱟᱱ ᱜᱮᱭᱟ᱾